ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱮᱦᱮᱧ ᱡᱟᱦᱟᱸ ᱛᱷᱩᱛᱤ ᱵᱷᱤᱰᱤᱭᱳ ᱨᱮᱧ ᱟᱹᱜᱩ ᱟᱠᱟᱫ ᱛᱟᱵᱚᱱᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱲᱩᱵ᱾ ᱢᱟ ᱮᱱᱠᱷᱟᱱ ᱢᱩᱪᱟᱹᱫ ᱦᱟᱹᱵᱤᱡ ᱱᱚᱣᱟ ᱛᱷᱩᱛᱤ ᱵᱚᱱ ᱟᱸᱡᱚᱢ ᱥᱟᱸᱜᱮ ᱠᱟᱜ ᱢᱟ᱾ ᱟᱵᱚᱣᱟᱜ ᱱᱚᱣᱟ ᱫᱩᱲᱩᱵ ᱠᱟᱛᱷᱟ ᱫᱚ ᱟᱵᱚ ᱫᱚ ᱟᱭᱢᱟ ᱠᱟᱛᱷᱟ ᱥᱟᱞᱟᱜ ᱛᱮᱜᱮ ᱵᱚᱱ ᱨᱚᱲ ᱢᱮᱥᱟ ᱠᱟᱜ ᱜᱮᱭᱟ᱾ ᱟᱫᱚ ᱢᱟ ᱚᱠᱟ ᱴᱷᱮᱱ ᱛᱤᱱ ᱠᱚᱨᱮ ᱚᱠᱟ ᱞᱮᱠᱟᱱ ᱠᱟᱛᱷᱟ ᱨᱮ ᱫᱩᱲᱩᱵ ᱫᱚᱵᱚᱱ ᱞᱟᱹᱭ ᱢᱮᱥᱟᱣᱟᱜᱼᱟ, ᱚᱱᱟ ᱜᱮᱵᱚᱱ ᱟᱸᱡᱚᱢ ᱞᱮᱜᱮ᱾ ᱟᱵᱚ ᱟᱛᱳ ᱚᱲᱟᱜ ᱠᱚᱨᱮ ᱦᱚᱸ ᱟᱵᱚ ᱚᱲᱟᱜ ᱛᱮ ᱡᱟᱦᱟᱸᱭ ᱠᱚ ᱦᱮᱡ ᱞᱮᱱᱠᱷᱟᱱ ᱢᱟᱲᱟᱝ ᱫᱚ ᱫᱩᱲᱩᱵ ᱜᱮᱵᱚᱱ ᱢᱮᱛᱟ ᱠᱚᱣᱟ᱾ ᱟᱨ ᱵᱟᱝᱠᱷᱟᱱ ᱱᱚᱝᱠᱟ ᱦᱚᱸ ᱧᱮᱞ ᱟᱠᱟᱱᱟ, ᱟᱵᱚ ᱚᱲᱟᱜ ᱨᱮ ᱯᱮᱲᱟ ᱯᱟᱹᱦᱲᱟᱹ ᱦᱚᱸᱠᱚ ᱦᱮᱡ ᱞᱮᱱᱠᱷᱟᱱ ᱩᱱᱠᱩ ᱦᱚᱸ ᱢᱟᱲᱟᱝ ᱫᱚ ᱯᱟᱨᱠᱚᱢ ᱨᱮ ᱵᱮᱞ ᱠᱟᱛᱮ ᱵᱚᱱ ᱫᱩᱲᱩᱵ ᱠᱚᱣᱟ᱾ ᱟᱨ ᱵᱟᱝᱠᱷᱟᱱ ᱢᱟᱹᱪᱤ ᱨᱮᱵᱚᱱ ᱫᱩᱲᱩᱵ ᱠᱟᱛᱮ ᱞᱚᱴᱟ ᱫᱟᱜ ᱩᱰᱩᱠ ᱠᱟᱛᱮ ᱵᱚᱱ ᱜᱚᱰ ᱡᱚᱦᱟᱨ ᱟᱠᱚᱣᱟ᱾ ᱟᱵᱚ ᱫᱚ ᱫᱩᱲᱩᱵ ᱠᱟᱛᱮ ᱜᱮᱵᱚᱱ ᱡᱚᱢ ᱧᱩᱭᱟ ᱟᱨ ᱫᱩᱲᱩᱵ ᱠᱟᱛᱮ ᱦᱚᱸᱵᱚᱱ ᱠᱟᱹᱢᱤ ᱜᱮᱭᱟ᱾ ᱟᱫᱚ ᱠᱟᱛᱷᱟ ᱠᱚᱨᱮ ᱫᱚ ᱱᱚᱝᱠᱟ ᱦᱚᱸᱵᱚᱱ ᱞᱟᱹᱭ ᱜᱮᱭᱟ, ᱜᱚᱲᱚᱢ ᱵᱩᱰᱷᱤ ᱫᱚ ᱫᱩᱲᱩᱵ ᱫᱩᱲᱩᱵ ᱯᱟᱹᱴᱭᱟᱹᱭ ᱜᱟᱞᱟᱝ ᱮᱫ ᱠᱟᱱᱟ, ᱩᱱᱤ ᱫᱚ ᱜᱟᱸᱰᱚ ᱨᱮ ᱫᱩᱲᱩᱵ ᱠᱟᱛᱮ ᱫᱟᱜ ᱢᱟᱹᱰᱤᱭ ᱡᱚᱢ ᱧᱩᱭᱮᱫ ᱠᱟᱱᱟ᱾ ᱩᱱᱠᱩ ᱫᱚ ᱴᱮᱸᱰᱟᱨ ᱢᱟᱹᱪᱤ ᱨᱮᱠᱚ ᱫᱩᱲᱩᱵ ᱟᱠᱟᱫ ᱠᱚᱣᱟ᱾ ᱢᱟᱫᱷᱩ ᱫᱚ ᱱᱟᱦᱟᱜ ᱫᱚ ᱵᱟᱭ ᱠᱟᱹᱢᱤ ᱠᱟᱱᱟ, ᱠᱷᱟᱹᱞᱤ ᱫᱩᱲᱩᱵ ᱫᱩᱲᱩᱵ ᱜᱮᱭ ᱡᱚᱢ ᱡᱚᱝ ᱠᱟᱱᱟ᱾ ᱥᱟᱞᱠᱷᱩ ᱫᱚ ᱫᱩᱲᱩᱵ ᱫᱩᱲᱩᱵ ᱮ ᱫᱩᱫᱲᱩᱢ ᱡᱚᱝ ᱠᱟᱱᱟ᱾ ᱜᱚᱲᱚᱢ ᱦᱟᱲᱟᱢ ᱫᱚ ᱠᱩᱞᱦᱤ ᱯᱤᱸᱰᱟᱹ ᱨᱮᱭ ᱫᱩᱲᱩᱵ ᱟᱠᱟᱱᱟ᱾ ᱟᱵᱚ ᱛᱟᱞᱟ ᱠᱩᱞᱦᱤ ᱨᱮᱫᱚ ᱟᱛᱳ ᱦᱚᱲ ᱢᱚᱬᱮ ᱦᱚᱲ ᱠᱚ ᱫᱩᱲᱩᱵ ᱡᱟᱣᱨᱟ ᱟᱠᱟᱱᱟ᱾ ᱟᱢ ᱫᱚ ᱟᱞᱚᱢ ᱫᱩᱲᱩᱵ ᱠᱚᱜᱼᱟ, ᱡᱟᱦᱟᱱᱟᱜ ᱵᱟᱝ ᱡᱟᱦᱟᱱᱟᱜ ᱜᱮ ᱠᱟᱹᱢᱤ ᱢᱮ᱾ ᱦᱳᱭ, ᱟᱫᱚ ᱞᱟᱸᱜᱟ ᱞᱮᱱᱠᱷᱟᱱᱮᱢ ᱫᱩᱲᱩᱵ ᱫᱚ ᱫᱩᱲᱩᱵ ᱡᱤᱨᱟᱹᱣᱚᱜ ᱢᱮ᱾ ᱫᱩᱲᱩᱵ ᱠᱟᱛᱮ ᱦᱚᱸ ᱟᱭᱢᱟ ᱞᱮᱠᱟᱱ ᱠᱟᱹᱢᱤ ᱠᱚᱵᱚᱱ ᱥᱩᱥᱟᱹᱨ ᱤᱫᱤ ᱫᱟᱲᱮᱭᱟᱜ ᱜᱮᱭᱟ᱾ ᱡᱮᱞᱮᱠᱟ ᱫᱩᱲᱩᱵ ᱠᱟᱛᱮ ᱜᱮᱵᱚᱱ ᱚᱞᱟ, ᱫᱩᱲᱩᱵ ᱠᱟᱛᱮ ᱜᱮᱵᱚᱱ ᱯᱟᱲᱦᱟᱜᱼᱟ, ᱟᱨ ᱫᱩᱲᱩᱵ ᱫᱩᱲᱩᱵ ᱪᱩᱞᱦᱟᱹ ᱨᱮ ᱥᱮᱸᱜᱮᱞ ᱦᱚᱸᱵᱚᱱ ᱡᱩᱞᱟᱜ ᱜᱮᱭᱟ᱾ ᱫᱩᱲᱩᱵ ᱫᱩᱲᱩᱵ ᱠᱟᱱᱛᱷᱟ ᱦᱚᱸᱵᱚᱱ ᱨᱚᱜᱽ ᱜᱮᱭᱟ᱾ ᱫᱩᱲᱩᱵ ᱫᱩᱲᱩᱵ ᱛᱮᱜᱮ ᱨᱚᱦᱚᱲ ᱯᱟᱞᱦᱟ ᱥᱟᱠᱟᱢ ᱪᱩᱞᱦᱟᱹ ᱨᱮ ᱢᱤᱫ ᱞᱮᱛᱟᱲ ᱴᱷᱮᱠᱟᱣ ᱤᱫᱤ ᱠᱟᱛᱮ ᱫᱟᱠᱟ ᱩᱛᱩ ᱦᱚᱸᱵᱚᱱ ᱤᱥᱤᱱ ᱜᱮᱭᱟ᱾ ᱫᱩᱲᱩᱵ ᱡᱟᱣᱨᱟ ᱠᱟᱛᱮ ᱜᱮ ᱛᱷᱩᱛᱤ ᱜᱟᱞᱢᱟᱨᱟᱣ, ᱵᱤᱪᱟᱹᱨ ᱟᱪᱟᱨ, ᱟᱭᱢᱟ ᱞᱮᱠᱟᱱ ᱥᱟᱶᱛᱟ ᱥᱩᱥᱟᱹᱨ ᱠᱟᱹᱢᱤ ᱦᱚᱸᱵᱚᱱ ᱞᱟᱦᱟ ᱤᱫᱤ ᱜᱮᱭᱟ᱾ ᱢᱟ ᱵᱚᱭᱦᱟ, ᱟᱫᱚ ᱟᱢ ᱦᱚᱸ ᱫᱩᱲᱩᱵ ᱛᱷᱤᱨ ᱫᱚ ᱟᱞᱚᱢ ᱛᱟᱦᱮᱱᱟ᱾ ᱟᱢᱟᱜ ᱵᱩᱡᱷᱟᱹᱣ ᱛᱮ ᱡᱟᱦᱟᱸ ᱵᱟᱝ ᱡᱟᱦᱟᱸ ᱱᱚᱝᱠᱟᱱᱟᱜ ᱠᱟᱹᱢᱤ ᱤᱫᱤ ᱢᱮ, ᱚᱠᱟ ᱛᱮᱫᱚ ᱟᱢᱟᱜ ᱦᱚᱸ ᱟᱨ ᱫᱤᱥᱚᱢ ᱦᱚᱲᱟᱜ ᱦᱚᱸ ᱵᱷᱟᱹᱞᱟᱹᱭ ᱦᱩᱭᱩᱜ ᱢᱟ᱾ ᱚᱠᱟ ᱚᱠᱟ ᱚᱠᱛᱚ ᱫᱚ ᱟᱵᱚ ᱦᱚᱸ ᱫᱩᱲᱩᱵ ᱵᱟᱝ ᱵᱚᱱ ᱜᱟᱱ ᱜᱚᱫ ᱜᱮᱭᱟ᱾ ᱚᱱᱟᱛᱮ ᱟᱭᱢᱟ ᱦᱚᱲ ᱱᱚᱝᱠᱟ ᱦᱚᱸᱠᱚ ᱢᱮᱱ ᱜᱚᱫ ᱟᱵᱚᱱ ᱜᱮᱭᱟ, "ᱮᱭ, ᱟᱢ ᱫᱚ ᱫᱩᱲᱩᱵ ᱜᱮ ᱵᱟᱢ ᱜᱟᱱ ᱟᱠᱟᱫᱟ, ᱪᱮᱦᱨᱟ ᱥᱟᱺᱦᱤᱡ ᱫᱩᱲᱩᱵ ᱢᱮ᱾" ᱵᱚᱭᱦᱟ, ᱢᱟ ᱛᱟᱦᱞᱮ ᱠᱷᱟᱱ ᱥᱟᱱᱟᱢ ᱠᱚᱜᱮ ᱱᱟᱯᱟᱭ ᱥᱟᱺᱦᱤᱡ ᱫᱩᱲᱩᱵ ᱠᱚᱵᱚᱱ ᱥᱮᱬᱟ ᱡᱚᱝ ᱢᱟ᱾ ᱫᱩᱲᱩᱵ ᱫᱚ ᱜᱟᱸᱰᱚ ᱨᱮᱦᱚᱸ ᱵᱚᱱ ᱫᱩᱲᱩᱵ ᱜᱮᱭᱟ᱾ ᱡᱮᱞᱮᱠᱟ ᱵᱟᱞᱟ ᱠᱩᱲᱤ ᱛᱟᱹᱠᱤᱱ ᱫᱚ ᱯᱟᱱᱛᱮ ᱠᱟᱛᱮ ᱜᱟᱸᱰᱚ ᱨᱮᱜᱮ ᱠᱤᱱ ᱫᱩᱲᱩᱵᱼᱟ᱾ ᱟᱨᱦᱚᱸ ᱢᱟᱹᱪᱤ ᱨᱮᱦᱚᱸ ᱵᱚᱱ ᱫᱩᱲᱩᱵ ᱜᱮᱭᱟ, ᱟᱨ ᱵᱟᱝᱠᱷᱟᱱ ᱯᱟᱹᱴᱭᱟᱹ ᱨᱮᱦᱚᱸ ᱵᱚᱱ ᱫᱩᱲᱩᱵ ᱜᱮᱭᱟ᱾ ᱡᱮᱞᱮᱠᱟ ᱟᱛᱳ ᱢᱚᱬᱮ ᱦᱚᱲ ᱠᱚᱫᱚ ᱯᱟᱹᱴᱭᱟᱹ ᱨᱮᱜᱮ ᱵᱚᱱ ᱫᱩᱲᱩᱵ ᱠᱚᱜᱮᱭᱟ᱾ ᱟᱵᱚᱣᱟᱜ ᱥᱟᱱᱛᱟᱲ ᱥᱚᱢᱟᱡᱽ ᱨᱮᱱᱟᱜ ᱟᱹᱨᱤ ᱞᱮᱠᱟ ᱛᱮᱫᱚ ᱠᱤᱛᱟᱹ ᱯᱟᱹᱴᱭᱟᱹ ᱨᱮ ᱫᱩᱲᱩᱵ ᱨᱮᱱᱟᱜ ᱪᱚᱞ ᱦᱚᱸ ᱢᱮᱱᱟᱜ ᱛᱟᱵᱚᱱᱟ᱾ ᱡᱮᱞᱮᱠᱟ ᱱᱟᱣᱟ ᱵᱟᱹᱦᱩ ᱟᱨ ᱱᱟᱣᱟ ᱡᱟᱶᱟᱭ ᱫᱚ ᱦᱤᱞᱤᱛ ᱟᱨ ᱞᱩᱢᱛᱤ ᱥᱟᱞᱟᱜ ᱛᱮ ᱠᱤᱛᱟᱹ ᱯᱟᱹᱴᱭᱟᱹ ᱨᱮ ᱫᱩᱲᱩᱵ ᱦᱚᱪᱚ ᱠᱟᱛᱮ ᱛᱤᱛᱨᱤ ᱠᱩᱲᱤ ᱜᱤᱫᱽᱨᱟᱹ ᱥᱟᱞᱟᱜ ᱟᱛᱮ ᱥᱩᱱᱩᱢ ᱥᱟᱥᱟᱝ ᱦᱚᱸᱵᱚᱱ ᱚᱡᱚᱜ ᱟᱠᱚ ᱜᱮᱭᱟ᱾ ᱟᱨᱦᱚᱸ ᱡᱮᱞᱮᱠᱟ ᱵᱟᱯᱞᱟ ᱨᱮ ᱥᱟᱫᱚᱢ ᱛᱮ, ᱱᱟᱣᱟ ᱡᱟᱶᱟᱭ ᱛᱮ, ᱱᱟᱣᱟ ᱵᱟᱹᱦᱩ ᱛᱮ ᱟᱨ ᱞᱩᱢᱛᱤ ᱛᱮ ᱱᱩᱠᱩ ᱠᱚ ᱯᱟᱹᱴᱭᱟᱹ ᱨᱮ ᱫᱩᱲᱩᱵ ᱦᱚᱪᱚ ᱠᱟᱛᱮ ᱜᱮᱵᱚᱱ ᱫᱟᱨᱟᱢ ᱫᱟᱜ ᱠᱚᱣᱟ᱾ ᱟᱵᱚᱭᱤᱡ ᱱᱟᱣᱟ ᱡᱟᱶᱟᱭ ᱫᱚ ᱥᱟᱞᱟ ᱵᱩᱦᱱᱟᱹᱭ ᱠᱟᱹᱢᱤ ᱟᱨ ᱤᱛᱩᱫ ᱥᱤᱸᱫᱩᱨ ᱠᱟᱹᱢᱤ ᱮᱛᱚᱦᱚᱵ ᱢᱟᱲᱟᱝ ᱨᱮ ᱢᱟᱹᱪᱤ ᱨᱮ ᱫᱩᱲᱩᱵ ᱠᱟᱛᱮ ᱜᱮᱵᱚᱱ ᱛᱩᱯᱩ ᱯᱷᱟᱨᱪᱟᱭᱮᱭᱟ᱾ ᱤᱛᱩᱫ ᱥᱤᱸᱫᱩᱨ ᱠᱟᱹᱢᱤ ᱦᱩᱭ ᱥᱟᱹᱛ ᱛᱟᱭᱱᱚᱢ ᱫᱚ ᱵᱟᱞᱟᱭᱟ ᱦᱚᱸ ᱯᱟᱹᱴᱭᱟᱹ ᱨᱮ ᱫᱩᱲᱩᱵ ᱦᱚᱪᱚ ᱠᱟᱛᱮ ᱦᱟᱺᱰᱤ ᱦᱚᱸᱵᱚᱱ ᱧᱩ ᱦᱚᱪᱚ ᱠᱚᱜᱮᱭᱟ᱾ ᱠᱩᱲᱤ ᱟᱛᱳ ᱯᱟᱦᱴᱟ ᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱜᱚᱰᱮᱛ ᱥᱟᱶᱛᱮ ᱟᱛᱳ ᱦᱚᱲ ᱠᱚ, ᱠᱚᱲᱟ ᱟᱛᱳ ᱯᱟᱦᱴᱟ ᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱟᱨ ᱟᱛᱳ ᱢᱚᱬᱮ ᱦᱚᱲ ᱠᱚ, ᱱᱩᱠᱩ ᱥᱟᱱᱟᱢ ᱠᱚᱜᱮ ᱯᱟᱹᱴᱭᱟᱹ ᱨᱮ ᱫᱩᱲᱩᱵ ᱠᱟᱛᱮ ᱜᱮ ᱫᱤᱥᱚᱢ ᱦᱚᱲ ᱥᱟᱢᱟᱝ ᱛᱟᱞᱟᱨᱮ ᱵᱟᱯᱞᱟ ᱟᱹᱨᱤᱪᱟᱹᱞᱤ ᱞᱮᱠᱟᱛᱮ ᱢᱟᱹᱰᱞᱟᱹ ᱠᱷᱟᱹᱲ ᱠᱟᱹᱢᱤ ᱠᱚ ᱥᱩᱥᱟᱹᱨ ᱛᱟᱵᱚᱱᱟ᱾ ᱢᱟ ᱛᱟᱦᱞᱮ ᱠᱷᱟᱱ ᱵᱚᱭᱦᱟ, ᱫᱩᱲᱩᱵ ᱞᱟᱹᱭ ᱨᱚᱲ ᱢᱮᱥᱟ ᱞᱮᱠᱟᱛᱮ ᱡᱟᱦᱟᱸ ᱠᱚᱴᱷᱮᱱᱤᱧ ᱮᱛᱚᱢ ᱟᱠᱟᱫ ᱠᱷᱟᱱ ᱤᱠᱟᱹ ᱠᱟᱹᱧ ᱛᱟᱵᱚᱱ ᱯᱮ᱾ ᱢᱟ ᱛᱟᱦᱞᱮ ᱠᱷᱟᱱ ᱵᱚᱭᱦᱟ, ᱢᱟᱨᱟᱝ ᱠᱚᱫᱚ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱮᱢᱟᱫ ᱵᱚᱱᱟ᱾ ᱥᱟᱱᱟᱢ ᱠᱚᱜᱮ ᱱᱟᱯᱟᱭ ᱨᱮ ᱛᱟᱦᱮᱸ ᱛᱟᱵᱚᱱ ᱯᱮ᱾ ᱟᱨ ᱥᱟᱱᱟᱢ ᱠᱚᱜᱮ ᱟᱵᱚ ᱥᱟᱞᱟᱜ ᱛᱮ ᱱᱟᱯᱟᱭ ᱟᱨ ᱠᱷᱩᱥᱤ ᱨᱟᱹᱥᱠᱟᱹ ᱨᱮᱵᱚᱱ ᱫᱚᱦᱚ ᱠᱟᱠᱚ ᱢᱟ᱾